ᱮᱜᱳ, ᱵᱟᱰᱟᱭᱟᱢ? ᱵᱟᱦ, ᱵᱟᱹᱧ ᱵᱟᱲᱟᱭᱟ᱾ ᱮᱜᱳ, ᱪᱮᱴᱨᱟ ᱟᱡ ᱜᱚ ᱪᱮᱫ ᱞᱟᱹᱭ ᱵᱟᱲᱟᱭ ᱫᱟ ᱵᱟᱲᱟᱭᱟᱢ? ᱚᱱᱟ ᱦᱚᱸ ᱵᱟᱹᱧ ᱵᱟᱲᱟᱭᱟ᱾ ᱮᱜᱳ, ᱤᱧ ᱫᱚ ᱱᱚᱣᱟᱧ ᱢᱮᱱᱫᱟ ᱠᱤ ᱪᱮᱴᱨᱟ ᱟᱡ ᱜᱚ ᱜᱚᱴᱟ ᱠᱩᱞᱦᱤ ᱞᱟᱹᱭ ᱵᱟᱲᱟᱭ ᱫᱟᱭ ᱠᱤ ᱰᱩᱢᱠᱟᱹ ᱛᱟᱠᱚ ᱫᱚ ᱜᱟᱹᱰᱤ ᱠᱚ ᱦᱟᱛᱟᱣ ᱠᱮᱫᱟ, ᱵᱤᱞᱤ ᱠᱚ ᱩᱛᱩᱭᱮᱫᱟ, ᱥᱤᱢ ᱮᱸᱜᱟ ᱠᱚ ᱩᱛᱩ ᱠᱮᱫᱮᱭᱟ, ᱟᱨ ᱜᱚᱴᱟ ᱠᱩᱞᱦᱤ ᱞᱟᱹᱭ ᱵᱟᱲᱟᱭ ᱫᱟᱭ᱾ ᱮᱜᱳ, ᱤᱧ ᱫᱚ ᱱᱚᱝᱠᱟ ᱵᱟᱹᱧ ᱧᱮᱞ ᱥᱟᱦᱟᱣ ᱠᱮᱭᱟ᱾ ᱤᱧ ᱱᱤᱛᱚᱜ ᱪᱮᱴᱨᱟ ᱟᱡ ᱜᱚ ᱴᱷᱮᱱ ᱪᱟᱞᱟᱜᱼᱟ, ᱵᱟᱨ ᱠᱟᱛᱷᱟ ᱢᱮᱱ ᱠᱟᱛᱮᱧ ᱦᱤᱡᱩᱜᱼᱟ᱾ ᱦᱟᱯᱮ ᱜᱳ᱾ ᱳᱦᱳ, ᱪᱟᱞᱟᱣ ᱱᱤᱛᱚᱜ ᱯᱟᱠᱠᱟ ᱦᱟᱸᱜ ᱚᱲᱮᱡ ᱠᱚᱣᱟ᱾ ᱪᱮᱴᱨᱟ ᱟᱡ ᱜᱚ, ᱮ ᱪᱮᱴᱨᱟ ᱟᱡ ᱜᱚ, ᱡᱚᱢᱟᱜ ᱵᱟᱝ ᱦᱟᱡᱟᱢᱚᱜ ᱠᱟᱱ ᱛᱟᱢᱟ? ᱦᱟᱡᱟᱢ ᱠᱟᱱ ᱜᱮᱭᱟ᱾ ᱥᱮᱛᱟᱜ ᱤᱧ ᱡᱚᱢ ᱠᱟᱱᱟ ᱫᱚ ᱦᱟᱡᱟᱢ ᱠᱟᱱᱟ, ᱛᱤᱠᱤᱱ ᱡᱚᱢ ᱠᱟᱱᱟ ᱫᱚ ᱵᱟᱝ ᱦᱟᱡᱟᱢ ᱠᱟᱱᱟ᱾ ᱚᱱᱟ ᱵᱟᱝ ᱦᱟᱡᱟᱢᱚᱜ ᱠᱟᱱ ᱛᱟᱢ ᱠᱷᱟᱹᱛᱤᱨ ᱛᱮᱜᱮ ᱛᱚ ᱜᱚᱴᱟ ᱠᱩᱞᱦᱤᱢ ᱞᱟᱹᱭ ᱵᱟᱲᱟᱭᱮᱫᱟ, ᱰᱩᱢᱠᱟᱹ ᱛᱟᱠᱚ ᱱᱚᱣᱟ ᱠᱚ ᱦᱟᱛᱟᱣ ᱠᱮᱫᱟ, ᱦᱟᱱᱟ ᱠᱚ ᱦᱟᱛᱟᱣ ᱠᱮᱫᱟ᱾ ᱞᱟᱹᱭ ᱵᱟᱠᱷᱟᱱᱤᱧ ᱪᱤᱠᱟᱹᱭᱟ? ᱟᱯᱮ ᱴᱷᱮᱱ ᱴᱟᱠᱟ ᱢᱮᱱᱟᱜᱼᱟ, ᱦᱟᱱᱟ ᱱᱟᱣᱟ ᱯᱮ ᱠᱤᱨᱤᱧ ᱫᱟ, ᱛᱤᱦᱤᱧ ᱜᱟᱹᱰᱤ ᱯᱮ ᱠᱤᱨᱤᱧ ᱠᱮᱫᱟ, ᱜᱟᱯᱟ ᱴᱨᱟᱠ ᱯᱮ ᱠᱤᱨᱤᱧᱟ᱾ ᱪᱮᱫ ᱱᱟ ᱟᱫᱚ ᱩᱱᱟᱹᱜ ᱜᱮ ᱡᱚᱞᱚᱱ ᱞᱟᱜᱟᱣᱟᱢ ᱠᱟᱱᱟ? ᱛᱤᱨᱮ ᱡᱚᱞᱚᱱ ᱱᱟ? ᱚᱱᱟ ᱵᱟᱝ ᱡᱚᱞᱚᱱ ᱞᱟᱜᱟᱣ ᱞᱮᱠᱷᱟᱱ ᱱᱟ ᱛᱚᱵᱮ ᱪᱤᱠᱟᱹ ᱞᱤᱧ ᱞᱟᱹᱭ ᱵᱟᱲᱟ ᱠᱮᱭᱟ ᱜᱚᱴᱟ ᱠᱩᱞᱦᱤ ᱫᱚ? ᱤᱧᱟᱹᱜ ᱨᱮ ᱫᱟᱲᱮ ᱠᱟᱛᱮ ᱤᱧ ᱜᱮᱢ ᱯᱷᱩᱴᱟᱹᱱᱤᱧᱟ? ᱱᱚᱰᱮ ᱡᱚᱞᱚᱱ ᱞᱟᱜᱟᱣ ᱠᱟᱱᱟ ᱟᱨ ᱢᱚᱪᱟᱢ ᱞᱟᱜᱟᱣ ᱫᱟ? ᱛᱤᱨᱮ ᱞᱟᱜᱟᱣ ᱠᱮᱫᱟ? ᱠᱩᱣᱟᱹ ᱜᱮᱡᱮᱨ ᱢᱮᱭᱟ ᱱᱟ᱾ ᱢᱟᱥᱮ ᱢᱟ, ᱢᱟ ᱠᱩᱭ ᱢᱟ᱾ ᱚᱱᱟ ᱴᱷᱤᱠ ᱮᱢ ᱯᱚᱠᱚᱲ ᱱᱟ᱾ ᱚᱠᱚᱭᱴᱟᱜ ᱭᱟ ᱤᱧᱟᱹᱜ ᱨᱟᱪᱟ ᱨᱮᱠᱚ ᱜᱩᱞ ᱫᱟᱭᱟ? ᱦᱟᱯᱮ ᱥᱮᱧ ᱧᱮᱞ ᱠᱚ᱾ ᱦᱮᱸᱫᱟᱭᱟ, ᱤᱧᱟᱹᱜ ᱪᱮᱛᱟᱱ ᱨᱮᱜᱮ ᱯᱟᱨᱠᱚᱢ ᱫᱚ ᱜᱤᱛᱤᱡ ᱠᱟᱱᱟ᱾ ᱦᱟᱯᱮ ᱥᱮ᱾ ᱟᱨᱮ ᱥᱟᱞᱟ, ᱤᱧᱟᱹᱜ ᱨᱟᱪᱟ ᱨᱮ ᱪᱮᱫ ᱯᱷᱤᱞᱢ ᱪᱟᱹᱞᱩ ᱟᱠᱟᱱᱟ ᱭᱟ? ᱦᱟᱯᱮ, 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 ᱦᱟᱯᱮ᱾ ᱮ, ᱟᱞᱚᱵᱤᱱ ᱞᱟᱹᱲᱦᱟᱹᱭᱚᱜᱼᱟ, ᱟᱞᱚᱵᱤᱱ ᱞᱟᱹᱲᱦᱟᱹᱭᱚᱜᱼᱟ᱾ ᱮᱠᱫᱚᱢ ᱪᱩᱯ, ᱮᱠᱫᱚᱢ ᱪᱩᱯ, ᱮᱠᱫᱚᱢ ᱪᱩᱯ᱾